ᱥᱟᱱᱟᱢ ᱠᱚ ᱡᱚᱦᱟᱨ᱾ ᱠᱷᱮᱨᱣᱟᱞ ᱴᱤᱵᱷᱤ ᱠᱷᱚᱱ ᱤᱧ ᱟᱠᱟᱥ ᱦᱮᱢᱵᱨᱚᱢ᱾ All Santal Student Union Assam 12ᱛᱚᱢ ᱵᱟᱨᱠᱷᱤᱠ union conference ᱱᱚᱰᱮ ᱦᱩᱭᱩᱜ ᱠᱟᱱᱟ, ᱩᱫᱟᱞᱜᱩᱲᱤ ᱢᱚᱱᱯᱚᱨ ᱢᱤᱱᱤ ᱥᱴᱮᱰᱤᱭᱟᱢ ᱨᱮ᱾ ᱱᱚᱣᱟ ᱥᱚᱵᱷᱟ ᱨᱮ ᱦᱮᱡ ᱠᱟᱱ ᱟᱵᱚ ᱯᱮᱲᱟ ᱠᱚ ᱡᱚᱛᱚ ᱠᱚ ᱟᱛᱟᱝ ᱫᱟᱨᱟᱢ, ᱚᱱᱟ ᱵᱤᱥᱚᱭ ᱛᱮ ᱢᱤᱫ ᱵᱟᱨ ᱜᱟᱞᱢᱟᱨᱟᱣ ᱦᱩᱭᱩᱜ ᱛᱟᱵᱚᱱᱟ᱾ ᱱᱚᱣᱟ ᱫᱚ ᱥᱟᱺᱜᱤᱧ ᱫᱤᱥᱚᱢ ᱯᱮᱲᱟ ᱠᱚ ᱦᱮᱡ ᱠᱟᱱᱟ ᱠᱚ, ᱩᱱᱠᱩ ᱥᱟᱶᱛᱮ ᱢᱤᱫ ᱵᱟᱨ ᱜᱟᱞᱢᱟᱨᱟᱣ᱾ ᱟᱨ ᱫᱤᱫᱤ, ᱟᱵᱮᱱ ᱚᱠᱟ ᱠᱷᱚᱱ ᱦᱮᱡ ᱠᱟᱱᱟ ᱵᱮᱱ? ᱟᱵᱮᱱᱟᱜ ᱩᱯᱨᱩᱢ? ᱟᱹᱞᱤᱧ ᱫᱚ ᱨᱟᱸᱜᱟᱯᱟᱲᱟ ᱠᱷᱚᱱ ᱦᱮᱡ ᱠᱟᱱᱟᱞᱤᱧ᱾ ᱱᱚᱣᱟ ᱪᱮᱫ ᱢᱮᱱ ᱫᱟᱠᱚ, ᱩᱫᱟᱞᱜᱩᱲᱤ ᱢᱚᱱᱯᱩᱨ ᱟᱛᱳ ᱨᱮ ᱛᱮᱦᱮᱧ 17 ᱠᱷᱚᱱ ᱛᱮᱦᱮᱧ ᱠᱚᱱᱯᱷᱟᱨᱮᱱᱥ ᱠᱚ ᱫᱚᱦᱚ ᱠᱟᱫᱟ᱾ ᱟᱹᱰᱤ ᱢᱚᱡᱽ ᱵᱩᱡᱷᱟᱹᱣ ᱮᱱᱟ, ᱚᱱᱟᱛᱮ ᱟᱞᱮ ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱚᱱᱟ ᱠᱷᱟᱹᱛᱤᱨ ᱛᱮ ᱤᱱᱟᱹᱜ ᱜᱮ ᱢᱮᱱ ᱠᱟᱛᱮ ᱤᱧᱟᱹᱜ ᱢᱮᱱ ᱫᱚ ᱱᱚᱰᱮ ᱜᱮ ᱫᱚᱦᱚᱭᱮᱫᱟ᱾ ᱤᱧᱟᱹᱜ ᱢᱳᱵᱟᱭᱤᱞ ᱯᱷᱳᱱ ᱦᱮᱡ ᱮᱱᱟ, ᱢᱮᱱᱫᱟᱹᱧ ᱥᱮ᱾ ᱟᱵᱮᱱ ᱟᱹᱛᱩ ᱟᱨᱚ ᱟᱵᱮᱱ ᱚᱠᱟ ᱠᱷᱚᱱ ᱦᱮᱡ ᱠᱟᱱᱟ ᱵᱮᱱ? ᱤᱧᱟᱹᱜ ᱧᱩᱛᱩᱢ ᱫᱚ ᱨᱚᱵᱤᱱ ᱥᱤᱝ ᱢᱟᱨᱰᱤ᱾ ᱤᱧᱟᱹᱜ ᱰᱤᱥᱴᱨᱤᱠᱴ ᱫᱚ ᱥᱳᱱᱤᱛᱯᱩᱨ᱾ ᱟᱨ ᱤᱧ ᱫᱚ ᱱᱚᱣᱟ ᱠᱚᱱᱯᱷᱟᱨᱮᱱᱥ ᱨᱮ ᱰᱮᱞᱤᱜᱮᱴ ᱞᱮᱠᱟᱛᱮ ᱱᱮᱣᱛᱟ ᱦᱤᱱᱟᱹᱧᱟ, ᱟᱨ ᱚᱱᱟ ᱰᱮᱞᱤᱜᱮᱴ ᱨᱮ ᱦᱚᱞᱟ ᱠᱷᱚᱱ ᱜᱟᱯᱟᱞᱢᱟᱨᱟᱣ ᱪᱟᱞᱟᱜ ᱠᱟᱱᱟ᱾ ᱛᱚ ᱛᱤᱦᱤᱧ ᱥᱮᱠᱮᱱᱰ ᱰᱮᱞᱤᱜᱮᱴ ᱢᱮᱱᱟᱜ ᱛᱟᱞᱮᱭᱟ᱾ ᱛᱚ ᱱᱚᱣᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ 102 ᱥᱮᱨᱢᱟ ᱨᱮ ᱦᱮᱞᱢᱮᱞ ᱥᱮᱫ ᱠᱷᱚᱱ ᱟᱞᱮ ᱠᱷᱚᱱᱛᱟ ᱥᱮᱫ ᱠᱷᱚᱱ ᱟᱹᱰᱤ ᱜᱩᱱᱢᱟᱱ ᱡᱚᱦᱟᱨ᱾ ᱚᱱᱟ ᱞᱮᱠᱟᱛᱮ ᱛᱮᱦᱮᱧ ᱟᱵᱚ ᱱᱚᱣᱟ ᱟᱵᱚᱣᱟᱜ ᱡᱮᱴᱟ ᱥᱚᱝᱜᱨᱟᱢ ᱪᱟᱞᱟᱜ ᱠᱟᱱᱟ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱫ ᱠᱷᱚᱱ ᱥᱚᱨᱠᱟᱨ ᱥᱮᱫ ᱠᱷᱚᱱ ᱵᱟᱰᱟᱭ ᱦᱚᱪᱚᱭ ᱞᱟᱹᱜᱤᱫ ᱡᱮ ᱟᱵᱚᱣᱟᱜ ᱡᱟᱹᱛ ᱵᱟᱠᱷᱨᱟ ᱛᱮ ᱥᱮ ᱟᱵᱚᱣᱟᱜ ᱮᱥᱴᱤ ᱵᱟᱠᱷᱨᱟ ᱛᱮ ᱩᱱᱤᱭᱟᱜ ᱫᱩᱣᱟᱨ ᱨᱮ ᱪᱟᱞᱟᱣ ᱠᱟᱛᱮ ᱟᱭ ᱟᱵᱚᱣᱟᱜ ᱡᱮᱴᱟ ᱟᱭᱫᱟᱹᱨᱤ ᱧᱟᱢ ᱞᱟᱹᱜᱤᱫ ᱢᱮᱱᱛᱮ ᱟᱞᱮ ᱥᱴᱩᱰᱮᱱᱴ ᱤᱭᱩᱱᱤᱭᱚᱱ ᱥᱮᱫ ᱠᱷᱚᱱ ᱡᱚᱛᱚ ᱥᱮᱫ ᱠᱩᱨᱩᱢᱩᱴᱩ ᱠᱟᱹᱢᱤ ᱠᱟᱹᱥᱱᱤ ᱞᱟᱦᱟ ᱦᱩᱭ ᱠᱟᱱᱟ᱾ ᱢᱮᱱᱠᱷᱟᱱ ᱥᱟᱱᱟᱢ ᱫᱤᱥᱚᱢ ᱨᱮ ᱡᱮᱢᱚᱱ ᱟᱥᱟᱢ ᱫᱤᱥᱚᱢ ᱨᱮᱦᱚᱸ ᱞᱮᱠᱟᱜᱮ ᱟᱵᱚ ᱱᱚᱣᱟ ᱥᱟᱱᱛᱟᱞ ᱞᱮᱠᱟᱛᱮ ᱟᱵᱚ ᱮᱥᱴᱤ ᱥᱮ ᱴᱨᱟᱭᱵᱮᱞ ᱵᱚᱱ ᱧᱟᱢᱟ ᱢᱮᱱᱛᱮ ᱟᱞᱮ ᱥᱮᱫ ᱠᱷᱚᱱ ᱥᱚᱨᱠᱟᱨ ᱥᱮᱫ ᱟᱸᱜᱚᱪ ᱛᱟᱦᱮᱱᱚᱜ ᱠᱟᱱᱟ᱾ ᱟᱨ ᱱᱚᱣᱟ ᱠᱟᱹᱢᱤ ᱨᱮ ᱟᱵᱚ ᱠᱚ, ᱟᱵᱚ ᱥᱟᱱᱛᱟᱲ ᱦᱚᱲ ᱯᱟᱹᱦᱤᱞ ᱠᱷᱚᱱ ᱠᱟᱹᱢᱤ ᱛᱮᱜᱮ ᱪᱟᱞᱟᱜ ᱠᱟᱱᱟ ᱠᱚ, ᱟᱨ ᱟᱵᱚ ᱠᱟᱹᱢᱤ ᱛᱮᱜᱮ ᱢᱮᱱᱟᱜ ᱞᱮᱭᱟ᱾ ᱛᱟᱭᱚᱢ ᱛᱮ ᱵᱩᱲᱩ ᱠᱚ ᱟᱹᱰᱤ ᱠᱚᱢ ᱥᱚᱢᱚᱭ ᱛᱮ ᱩᱱᱠᱩᱣᱟᱜ ᱵᱩᱲᱩᱞᱮᱱᱰ ᱥᱮ ᱤᱭᱩᱴᱤᱥᱤ, ᱵᱤᱴᱤᱥᱤ ᱩᱱᱠᱩ ᱧᱟᱢ ᱠᱟᱫᱟ ᱠᱚ᱾ ᱟᱵᱚ ᱚᱱᱟ ᱥᱮᱫ ᱠᱷᱚᱱ ᱢᱤᱫ ᱵᱟᱨ ᱜᱟᱞᱢᱟᱨᱟᱣ᱾ ᱦᱮᱸ, ᱩᱱᱠᱩ ᱫᱚ ᱟᱠᱚᱣᱟᱜ ᱡᱮᱴᱟ ᱠᱩᱨᱩᱢᱩᱴᱩ ᱛᱮ ᱟᱠᱚᱣᱟᱜ ᱵᱩᱲᱩ ᱱᱤᱛᱚᱜ ᱵᱚᱨᱛᱚᱢᱟᱱ ᱵᱤᱴᱤᱥᱤ ᱥᱮ ᱵᱳᱰᱳᱞᱮᱱᱰ ᱡᱮᱴᱟ ᱤᱥᱩ ᱥᱚᱠᱛᱤ ᱠᱚ ᱧᱟᱢ ᱠᱮᱫᱟ, ᱮᱱᱠᱷᱟᱱ ᱚᱱᱟ ᱥᱚᱨᱠᱟᱨ ᱥᱮᱫ ᱠᱷᱚᱱ ᱟᱸᱜᱚᱪ ᱠᱟᱫᱟ᱾ ᱩᱱᱠᱩ ᱠᱷᱚᱱ ᱦᱚᱸ ᱞᱮᱠᱟ ᱪᱮᱫ ᱞᱮᱠᱟ ᱠᱚ ᱟᱜᱽᱵᱟᱲᱟᱣ ᱪᱟᱞᱟᱣ ᱠᱟᱱᱟ, ᱚᱱᱟ ᱞᱮᱠᱟ ᱛᱮᱜᱮ ᱟᱵᱚ ᱥᱟᱱᱛᱟᱲ ᱡᱟᱹᱛ ᱦᱚᱸ ᱡᱮᱢᱚᱱ ᱟᱵᱚ ᱚᱞ ᱥᱟᱱᱛᱟᱲ ᱥᱴᱩᱰᱮᱱᱴ ᱤᱭᱩᱱᱤᱭᱚᱱ ᱥᱮᱫ ᱠᱷᱚᱱ ᱫᱟᱹᱵᱤ ᱮᱢ ᱦᱩᱭᱩᱜ ᱠᱟᱱᱟ ᱡᱮ ᱥᱚᱨᱠᱟᱨ ᱟᱵᱚ ᱠᱚᱦᱚᱸᱭ ᱟᱸᱜᱚᱪ ᱢᱟᱢᱟᱱ, ᱡᱮᱢᱚᱱ ᱟᱵᱚ ᱥᱚᱨᱠᱟᱨᱟᱜ ᱠᱷᱟᱛᱟ ᱨᱮ ᱡᱮᱢᱚᱱ ᱞᱤᱯᱤᱵᱚᱫᱽᱫᱷᱚ ᱵᱚᱱ ᱛᱟᱦᱮᱱᱟ ᱢᱮᱱᱛᱮ, ᱥᱮ ᱥᱚᱨᱠᱟᱨ ᱥᱮᱫ ᱵᱚᱱ ᱩᱫᱩᱜ ᱥᱚᱫᱚᱨᱚᱜᱼᱟ ᱢᱮᱱᱛᱮ, ᱥᱮ ᱟᱵᱚᱣᱟᱜ ᱵᱷᱩᱢᱤ ᱡᱤᱢᱮᱫ ᱫᱚᱦᱚᱭ ᱞᱟᱹᱜᱤᱫ ᱥᱮ ᱠᱷᱤᱞᱚᱱᱡᱤᱭᱟ ᱞᱮᱠᱟᱛᱮ ᱢᱮᱱᱛᱮ ᱫᱟᱹᱵᱤ ᱥᱚᱨᱠᱟᱨ ᱴᱷᱮᱱ ᱫᱚ ᱮᱢ ᱦᱩᱭ ᱠᱟᱱᱟ ᱢᱮᱱᱛᱮ ᱱᱩᱠᱩ ᱥᱟᱱᱛᱟᱲ ᱤᱭᱩᱱᱤᱭᱚᱱ ᱫᱚ ᱠᱩᱨᱩᱢᱩᱴᱩ ᱠᱟᱹᱢᱤ ᱨᱮᱠᱚ ᱟᱬᱜᱚ ᱟᱠᱟᱱᱟ᱾ ᱟᱨᱚ ᱟᱵᱮᱱ ᱱᱚᱣᱟ ᱠᱚᱱᱯᱷᱟᱨᱮᱱᱥ ᱨᱮ ᱛᱤᱱ ᱰᱮᱞᱤᱜᱮᱴ ᱢᱮᱱᱟᱜᱼᱟ ᱢᱮᱱ ᱫᱟᱵᱮᱱ, ᱚᱱᱟ ᱰᱮᱞᱤᱜᱮᱴ ᱨᱮ ᱥᱮᱠᱥᱚᱱ ᱠᱷᱚᱡ ᱪᱮᱫ ᱨᱟᱭ ᱢᱮᱱᱟᱜ ᱛᱟᱵᱮᱱᱟ? ᱱᱚᱣᱟ ᱰᱮᱞᱤᱜᱮᱴ ᱨᱮ ᱡᱮ ᱠᱚ ᱦᱚᱞᱟ ᱜᱟᱯᱟᱞᱢᱟᱨᱟᱣ ᱪᱟᱞᱟᱣᱱᱟ, ᱛᱤᱦᱤᱧ ᱚᱱᱟ ᱠᱷᱚᱡ ᱡᱮᱴᱟ ᱥᱟᱨᱮᱡ ᱠᱟᱱᱟ ᱚᱱᱟ ᱜᱟᱯᱟᱞᱢᱟᱨᱟᱣ ᱦᱩᱭᱩᱜᱼᱟ᱾ ᱡᱟᱦᱟᱸᱴᱟᱜ ᱠᱚ ᱵᱷᱤᱛᱨᱤ ᱠᱟᱛᱷᱟ ᱟᱵᱚ ᱥᱟᱱᱛᱟᱲ ᱡᱟᱹᱛ ᱪᱮᱛᱟᱱ ᱨᱮ ᱥᱮ ᱟᱯᱱᱟᱨᱟᱜ ᱡᱩᱢᱤᱫ ᱡᱟᱹᱛ ᱫᱚᱦᱚᱭ ᱞᱟᱹᱜᱤᱫ ᱥᱮ ᱟᱯᱱᱟᱨ ᱡᱩᱢᱤᱫ ᱫᱚᱦᱚᱭ ᱞᱟᱹᱜᱤᱫ ᱥᱮ ᱟᱯᱱᱟᱨᱟᱜ ᱞᱟᱭᱼᱞᱟᱠᱪᱟᱨ ᱡᱩᱢᱤᱫ ᱫᱚᱦᱚᱭ ᱞᱟᱹᱜᱤᱫ ᱥᱮ ᱟᱯᱱᱟᱨ ᱡᱟᱹᱛ ᱠᱤ ᱪᱮᱫ ᱞᱮᱠᱟ ᱵᱚᱱ ᱫᱚᱦᱚ ᱫᱟᱲᱮᱭᱟᱠᱚᱣᱟ ᱥᱮ ᱱᱚᱣᱟ ᱡᱟᱭᱜᱟ ᱨᱮ ᱥᱮ ᱟᱥᱟᱢ ᱫᱤᱥᱚᱢ ᱪᱮᱫ ᱞᱮᱠᱟ ᱵᱚᱱ ᱛᱟᱦᱮᱸ ᱫᱟᱲᱮᱭᱟᱜᱼᱟ, ᱚᱱᱟ ᱵᱟᱠᱷᱨᱟ ᱛᱮᱜᱮ ᱛᱮᱦᱮᱧ ᱨᱮᱭᱟᱜ ᱰᱮᱞᱤᱜᱮᱴ ᱨᱮ ᱫᱩᱲᱩᱵ ᱦᱩᱭᱩᱜᱼᱟ᱾ ᱟᱨ ᱚᱱᱟ ᱰᱮᱞᱤᱜᱮᱴ ᱨᱮᱜᱮ ᱡᱚᱛᱚ ᱞᱮᱠᱟᱱ ᱜᱟᱯᱟᱞᱢᱟᱨᱟᱣ ᱦᱩᱭᱩᱜᱼᱟ ᱥᱮᱱᱴᱨᱟᱞ ᱠᱚᱢᱤᱴᱤ ᱥᱟᱶᱛᱮ᱾ ᱱᱤᱭᱟᱹ ᱜᱮ᱾ ᱟᱨᱚ ᱡᱟᱦᱟᱱᱟᱜ ᱢᱮᱱ ᱢᱮᱱᱟᱜ ᱛᱟᱵᱮᱱᱟ ᱠᱷᱟᱡ? ᱢᱮᱢᱮᱱ ᱞᱟᱹᱜᱤᱫ ᱫᱚ ᱤᱧ ᱥᱮᱫ ᱠᱷᱚᱱ ᱡᱮᱢᱚᱱ ᱱᱚᱣᱟ ᱛᱤᱱᱟᱹᱜ ᱡᱮᱴᱟ ᱱᱚᱣᱟ ᱯᱨᱳᱜᱨᱟᱢ ᱨᱮ ᱟᱵᱚᱣᱟᱜ ᱨᱚᱲ ᱥᱮ ᱞᱟᱸᱫᱟ ᱥᱮ ᱟᱵᱚᱣᱟᱜ ᱞᱟᱭᱼᱞᱟᱠᱪᱟᱨ ᱛᱟᱦᱮᱱᱚᱜ ᱠᱟᱱᱟ, ᱢᱮᱱᱠᱷᱟᱱ ᱩᱫᱩᱜ ᱥᱮ ᱥᱚᱨᱠᱟᱨ ᱦᱚᱸᱭ ᱵᱟᱲᱟᱭ ᱧᱟᱢ ᱛᱟᱵᱚᱱ ᱢᱟ, ᱡᱮᱢᱚᱱ ᱟᱵᱚ ᱡᱤᱭᱚᱱ ᱡᱤᱭᱚᱱ ᱵᱚᱱ, ᱟᱵᱚ ᱦᱚᱸ ᱥᱚᱨᱠᱟᱨᱟᱜ ᱫᱩᱣᱟᱨ ᱴᱷᱮᱡ ᱥᱮ ᱟᱵᱚᱣᱟᱜ ᱟᱹᱭᱫᱟᱹᱨᱤ ᱵᱚᱱ ᱫᱚᱠᱷᱚᱞᱟ ᱢᱮᱱᱛᱮ ᱱᱚᱣᱟ ᱥᱚᱨᱠᱟᱨ ᱴᱷᱮᱡ ᱟᱸᱜᱚᱪ ᱛᱟᱦᱮᱱᱚᱜ ᱠᱟᱱᱟ᱾ ᱟᱛᱳ ᱥᱮᱫ ᱠᱷᱚᱱ ᱢᱤᱫ ᱵᱟᱨ ᱠᱟᱛᱷᱟ ᱢᱮᱱᱟᱜ ᱛᱟᱵᱮᱱᱟ ᱥᱮ ᱪᱮᱫ? ᱟᱛᱳ ᱴᱚᱞᱟ ᱨᱮ ᱥᱮᱫ ᱠᱷᱚᱡ ᱚᱱᱠᱟᱱ ᱱᱚᱰᱮ ᱯᱨᱳᱜᱨᱟᱢ ᱨᱮ ᱛᱤᱦᱤᱧ ᱵᱚᱨᱛᱚᱢᱟᱱ ᱞᱮᱠᱟ ᱠᱟᱞᱪᱟᱨ ᱯᱨᱳᱜᱨᱟᱢ ᱠᱚ ᱱᱮᱣᱛᱟ ᱵᱟᱝ ᱠᱚ ᱦᱩᱭ ᱠᱟᱱᱟ, ᱦᱚᱭᱛᱳ ᱜᱟᱯᱟ ᱳᱯᱮᱱ ᱥᱮᱥᱚᱱ ᱡᱮᱴᱟ ᱦᱩᱭᱩᱜᱼᱟ, ᱚᱱᱟ ᱳᱯᱮᱱ ᱥᱮᱥᱚᱱ ᱨᱮᱜᱮ ᱡᱮᱴᱟ ᱠᱟᱞᱪᱟᱨ ᱯᱨᱚᱫᱚᱨᱥᱚᱱᱤ ᱥᱮ ᱟᱵᱚᱱᱟᱜ ᱡᱟᱹᱛ ᱨᱮᱭᱟᱜ ᱮᱱᱮᱡ ᱥᱮᱨᱮᱧ ᱨᱟᱹᱥᱠᱟᱹ ᱥᱟᱱᱟᱢ ᱱᱚᱣᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱫ ᱠᱷᱚᱡ ᱜᱮ ᱱᱮᱦᱚᱨ ᱛᱟᱦᱮᱸ ᱠᱟᱱᱟ ᱡᱮᱢᱚᱱ ᱠᱚ ᱩᱫᱩᱜ ᱫᱟᱲᱮᱭᱟᱜᱼᱟ ᱠᱚ ᱢᱮᱱᱛᱮ᱾ ᱟᱵᱚᱣᱟᱜ ᱛᱚ ᱡᱟᱹᱛ ᱞᱟᱹᱜᱤᱫ ᱛᱮ ᱱᱚᱣᱟ ᱵᱟᱨᱚᱛᱚᱢ ᱠᱚᱱᱯᱷᱟᱨᱮᱱᱥ ᱨᱮ ᱦᱮᱡ ᱠᱟᱱᱟ ᱵᱚᱱ, ᱟᱨ ᱟᱵᱚ ᱠᱟᱞᱪᱟᱨ ᱨᱮᱭᱟᱜ ᱚᱱᱟ ᱦᱤᱥᱟᱹᱵ ᱛᱮ ᱪᱮᱫ ᱞᱮᱠᱟ ᱦᱩᱭᱩᱜ ᱠᱟᱱᱟ ᱡᱮ ᱠᱟᱞᱪᱟᱨ ᱨᱮ ᱟᱵᱚ ᱠᱟᱞᱪᱟᱨ ᱧᱮᱞ ᱦᱤᱡᱩᱜ ᱟᱵᱚᱱ ᱥᱮ ᱢᱤᱴᱤᱝ ᱟᱸᱡᱚᱢ ᱦᱤᱡᱩᱜ ᱟᱵᱚᱱ? ᱱᱚᱣᱟ 12 ᱥᱮᱨᱢᱟ ᱨᱮ ᱡᱮᱴᱟ ᱦᱮᱞᱢᱮᱞ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱫ ᱠᱷᱚᱡ ᱡᱮᱢᱚᱱ ᱟᱵᱚ ᱠᱟᱞᱪᱟᱨ ᱦᱚᱸ ᱥᱟᱶᱛᱮ ᱡᱤᱣᱮᱫ ᱫᱚᱦᱚᱭ ᱞᱟᱹᱜᱤᱫ ᱥᱮ ᱟᱵᱚᱣᱟᱜ ᱦᱮᱞᱢᱮᱞ ᱦᱚᱸ ᱥᱟᱱᱟᱢ ᱥᱮᱫ ᱠᱷᱚᱡ ᱡᱚᱲᱟᱣ ᱛᱟᱦᱮᱸ ᱠᱟᱛᱮ ᱡᱮᱢᱚᱱ ᱟᱵᱚᱱ ᱡᱟᱹᱛ ᱵᱟᱛᱞᱟᱣ ᱥᱮ ᱪᱮᱫ ᱞᱮᱠᱟ ᱵᱚᱱ ᱛᱟᱦᱮᱱᱟ, ᱚᱱᱟ ᱵᱟᱠᱷᱨᱟᱛᱮ ᱥᱟᱱᱟᱢ ᱥᱮᱫ ᱞᱟᱭᱼᱞᱟᱠᱪᱟᱨ ᱞᱟᱹᱭ ᱞᱮᱠᱟᱛᱮ ᱛᱟᱦᱮᱸ ᱫᱟᱲᱮᱭᱟᱜ ᱵᱚᱱ ᱢᱮᱱᱛᱮ ᱛᱮᱦᱮᱧᱟᱜ ᱱᱚᱣᱟ ᱟᱵᱚᱣᱟᱜ ᱠᱚᱞᱟ ᱠᱨᱤᱥᱴᱤ ᱦᱚᱸ ᱡᱤᱣᱮᱫ ᱫᱚᱦᱚ ᱫᱚ ᱡᱟᱹᱨᱩᱲᱟᱜ ᱠᱟᱱᱟ᱾ ᱛᱚᱵᱮ ᱟᱵᱚ ᱡᱟᱹᱛ ᱥᱮ ᱥᱟᱱᱛᱟᱲ ᱡᱟᱹᱛ ᱠᱟᱱᱟ ᱢᱮᱱᱛᱮ ᱥᱚᱨᱠᱟᱨ ᱫᱚ ᱩᱯᱨᱩᱢ ᱫᱟᱲᱮᱭᱟᱵᱚᱱᱟᱭ ᱢᱮᱱᱛᱮ ᱢᱮᱱ ᱠᱮᱫᱟ᱾ ᱟᱨ ᱡᱟᱦᱟᱱᱟᱜ ᱢᱮᱱᱟᱜ ᱛᱟᱵᱮᱱᱟ ᱥᱮ ᱤᱱᱟᱹ ᱜᱮ ᱢᱩᱪᱟᱹᱫ ᱠᱟᱵᱮᱱ? ᱱᱤᱛᱚᱜ ᱤᱱᱟᱹᱜ ᱨᱮᱜᱮᱧ ᱢᱩᱪᱟᱹᱫ ᱠᱮᱫᱟ᱾ ᱡᱚᱦᱟᱨ᱾